ᱨᱟᱹᱯᱩᱫ ᱟᱨᱚ᱾ ᱧᱮᱞ ᱢᱮ, ᱛᱤᱱᱟᱹᱜ ᱢᱚᱴᱟ ᱟᱠᱟᱱᱟᱢ, ᱢᱟᱱᱮ ᱨᱟᱹᱯᱩᱫ ᱛᱟᱠᱚᱣᱟᱢ᱾ ᱩᱱᱤ ᱛᱤᱱᱟᱹᱜ ᱠᱚᱥᱴᱚ ᱛᱮ ᱟᱠᱚᱣᱟᱜ ᱫᱚᱠᱟᱱ ᱵᱟᱹᱭᱥᱟᱹᱣ ᱟᱠᱟᱫ ᱠᱚ᱾ ᱦᱮᱞᱳ, ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱦᱮᱭ, ᱥᱟᱹᱜᱩᱱ ᱥᱮᱛᱟᱜ ᱡᱚᱛᱚ ᱦᱚᱲ ᱠᱚ᱾ ᱟᱹᱰᱤ ᱫᱤᱱ ᱯᱚᱨᱮ, ᱥᱮᱨᱢᱟ ᱯᱚᱨᱮ ᱚᱰᱚᱠ ᱟᱠᱟᱱᱟᱞᱤᱧ᱾ ᱱᱩᱭ ᱢᱟ ᱞᱟᱹᱭ ᱞᱟᱹᱭ ᱛᱮ ᱞᱟᱸᱜᱟ ᱦᱚᱪᱚ ᱠᱤᱫᱤᱧ, ᱵᱟᱭ ᱚᱰᱚᱠᱚᱜ ᱠᱟᱱᱟ᱾ ᱵᱟᱝᱟ, ᱚᱱᱠᱟ ᱫᱚ ᱵᱟᱝᱟ, ᱵᱟᱨ ᱯᱮ ᱫᱤᱱ ᱜᱟᱱ ᱦᱩᱭᱱᱟ᱾ ᱱᱤᱛᱚᱜ ᱵᱟᱨ ᱯᱮ ᱫᱤᱱ ᱜᱟᱱ ᱦᱩᱭ ᱠᱟᱱᱟ᱾ ᱮᱭ, ᱮᱲᱮ ᱠᱟᱛᱷᱟ ᱟᱞᱚᱢ ᱞᱟᱹᱭᱟ᱾ ᱡᱟᱹᱯᱤᱫ ᱨᱮ, ᱡᱟᱹᱯᱤᱫ ᱨᱮ᱾ ᱵᱟᱨ ᱫᱤᱱ ᱦᱩᱭ ᱠᱟᱱᱟ᱾ ᱛᱮᱦᱮᱧ ᱪᱟᱞᱟᱜ ᱠᱟᱱᱟᱞᱤᱧ ᱠᱟᱹᱴᱤᱡ ᱢᱟᱴᱷ ᱥᱮᱱ ᱫᱟᱹᱲ᱾ ᱛᱮᱦᱮᱧ ᱫᱚ ᱥᱚᱵ ᱫᱤᱱ, ᱢᱟᱱᱮ ᱡᱷᱚᱛᱚ ᱫᱤᱱ ᱢᱮᱛᱟᱹᱧ, "ᱪᱚᱞᱚ ᱚᱰᱚᱠᱚᱜ ᱟᱞᱟᱝ, ᱪᱚᱞᱚ ᱪᱟᱞᱟᱜ ᱟᱞᱟᱝ, ᱪᱚᱞᱚ ᱪᱟᱞᱟᱜ ᱟᱞᱟᱝ᱾" ᱵᱟᱝᱟ, ᱛᱮᱦᱮᱧ ᱫᱚ ᱵᱟᱝᱟ, ᱛᱮᱦᱮᱧ ᱫᱚ ᱵᱟᱝᱟ, ᱛᱮᱦᱮᱧ ᱫᱚ ᱟᱹᱰᱤ ᱜᱟᱱ ᱠᱟᱹᱢᱤ ᱠᱟᱹᱧ, ᱞᱟᱸᱜᱟ ᱜᱮᱭᱟ, ᱟᱠᱟᱱᱟᱹᱧ᱾ ᱠᱤᱱᱛᱩ ᱵᱟᱨ ᱫᱤᱱ ᱦᱚᱞᱟ ᱪᱟᱞᱟᱜ ᱠᱟᱹᱱᱟᱹᱧ, ᱟᱨ ᱱᱚᱣᱟ ᱫᱚ ᱠᱚᱱᱴᱤᱱᱤᱭᱩ ᱰᱮᱞᱤ ᱜᱮ ᱪᱟᱞᱟᱜ ᱟᱹᱞᱤᱧ᱾ ᱞᱟᱡ ᱠᱚ ᱩᱰᱩᱠ ᱪᱟᱵᱟᱭᱮᱱ ᱛᱟᱹᱞᱤᱧᱟ ᱛᱚ, ᱚᱱᱟ ᱠᱷᱟᱹᱛᱤᱨ᱾ ᱚᱱᱞᱤ ᱞᱟᱡ ᱚᱰᱚᱠ ᱟᱠᱟᱱᱟ ᱠᱷᱟᱹᱛᱤᱨ ᱛᱮ, ᱵᱟᱠᱷᱟᱱ ᱫᱚ ᱱᱚᱝᱠᱟ ᱫᱚ ᱯᱷᱤᱴᱱᱮᱥ ᱫᱚᱨᱠᱟᱨ ᱵᱟᱹᱪᱩᱜ, ᱦᱮᱞᱟ᱾ ᱞᱟᱸᱜᱟᱭᱮᱱᱟᱢ? ᱵᱟᱥ, ᱤᱱᱟᱹᱝ ᱠᱟᱹᱴᱤᱡ ᱪᱩᱞᱩᱝ ᱫᱟᱹᱲ ᱨᱮᱜᱮ, ᱦᱮᱸ? ᱟᱨ ᱞᱟᱹᱭᱮᱫᱼᱟᱭ, "ᱤᱧ ᱫᱚ ᱯᱷᱤᱴᱱᱮᱥ ᱞᱟᱹᱜᱤᱫ ᱟᱹᱰᱤ ᱠᱚᱥᱴᱚ, ᱢᱟᱱᱮ, ᱤᱡᱤ ᱵᱩᱡᱷᱟᱹᱣ ᱜᱤᱧ᱾" ᱟᱹᱱᱤ, ᱟᱹᱱᱤ ᱧᱮᱞ ᱯᱮ, ᱱᱤᱱᱟᱹᱝ ᱨᱮᱜᱮ ᱞᱟᱸᱜᱟᱭᱮᱱᱟ᱾ ᱪᱚᱞᱚ, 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 ᱯᱷᱤᱴᱱᱮᱥ ᱮᱜᱼᱟᱭ᱾ ᱠᱟᱢᱟᱱ, ᱢᱮᱨᱤ ᱥᱮᱨᱱᱤ᱾ ᱤᱧ ᱢᱟ ᱟᱹᱰᱤ ᱜᱟᱱ ᱢᱮᱛᱟᱹᱧ ᱠᱟᱱ ᱛᱟᱦᱮᱸᱫ, "ᱪᱮᱫ ᱱᱚᱝᱠᱟ ᱛᱟᱲᱟᱢᱮᱜ ᱟᱢ? ᱤᱭᱟᱹ ᱞᱮᱠᱟ, ᱯᱤᱯᱲᱟᱹ ᱞᱮᱠᱟ᱾" ᱱᱚᱣᱟ ᱫᱚ ᱪᱮᱫ ᱫᱟᱹᱲ? ᱫᱮᱠᱷᱤ ᱦᱤᱞᱟᱹ ᱦᱤᱞᱟᱹ ᱠᱟᱛᱮ᱾ ᱵᱚᱰᱤ ᱠᱚ ᱦᱤᱞᱟᱹ ᱦᱚᱪᱚᱭ᱾ ᱵᱟᱦ, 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 ᱵᱟᱦ᱾ ᱯᱩᱨᱟᱹ ᱜᱮᱰᱮ ᱞᱮᱠᱟ᱾ ᱤᱧ ᱢᱟ ᱛᱟᱣ ᱫᱟᱹᱲᱮᱫ ᱛᱟᱦᱮᱱᱤᱧ, ᱟᱢ ᱢᱟ ᱯᱩᱨᱟᱹ ᱜᱮᱰᱮ ᱞᱮᱠᱟ ᱪᱟᱞᱟᱣᱮᱱᱟ᱾ ᱜᱮᱰᱮ ᱞᱮᱠᱟ᱾ ᱫᱟᱹᱲ ᱛᱮ ᱛᱤᱱᱟᱹᱜ ᱞᱮ ᱫᱟᱹᱲ ᱦᱚᱪᱚ ᱠᱤᱫᱤᱧᱟ ᱵᱟᱲᱟᱭ ᱥᱮ? 2 ᱠᱤᱞᱳᱢᱤᱴᱟᱨ ᱫᱟᱹᱲ ᱦᱚᱪᱚ ᱠᱤᱫᱤᱧᱟ᱾ ᱟᱢ ᱢᱟ 500 ᱢᱤᱴᱟᱨ ᱫᱟᱹᱲ ᱟᱠᱟᱢ ᱥᱮ ᱵᱟᱝᱟ? ᱫᱚᱢᱮ ᱢᱚᱡᱟ ᱵᱩᱡᱷᱟᱹᱜ ᱠᱟᱱᱟ᱾ ᱦᱮᱸ, ᱥᱚᱛᱚ ᱠᱟᱛᱷᱟ᱾ ᱯᱩᱨᱟᱹ ᱥᱮᱛᱟᱜ ᱨᱮᱱᱟᱜ ᱮᱭᱟᱨ ᱟᱨ ᱥᱮᱛᱟᱜ ᱵᱮᱲᱟ ᱡᱩᱫᱤ ᱛᱟᱲᱟᱢ ᱞᱮᱠᱷᱟᱱ, ᱥᱚᱛᱚ ᱜᱮ ᱯᱩᱨᱟᱹ ᱫᱤᱱᱴᱟ ᱡᱟᱠᱚ ᱮᱠᱴᱤᱵᱷ ᱛᱟᱦᱮᱱ ᱜᱮᱭᱟ, ᱢᱚᱱᱮ ᱦᱚᱸ ᱟᱨ ᱦᱚᱲᱢᱚ ᱦᱚᱸ᱾ ᱛᱮᱦᱮᱧ ᱫᱚ ᱥᱟᱴᱰᱟᱣᱩᱱ ᱠᱟᱱᱟ᱾ ᱦᱮᱸ? ᱥᱟᱴᱰᱟᱣᱩᱱ ᱪᱮ? ᱭᱟ, ᱥᱟᱱᱰᱮ᱾ ᱥᱟᱴᱰᱟᱣᱩᱱ᱾ ᱭᱟ, ᱫᱟᱞ ᱞᱟᱝᱟ ᱠᱚ᱾ ᱢᱟᱥᱠ ᱟᱹᱜᱩ ᱠᱟᱹᱧ᱾ ᱢᱟᱥᱠ ᱟᱹᱜᱩ ᱠᱟᱹᱧ᱾ ᱥᱟᱴᱰᱟᱣᱩᱱ ᱢᱟᱱᱮ ᱵᱩᱡᱷᱟᱹᱣ ᱜᱮᱭᱟᱢ ᱛᱚ ᱢᱤᱱᱤᱝ? ᱟᱨ ᱱᱤᱛᱚᱜ ᱥᱮᱛᱟᱜ ᱨᱮᱫᱚ ᱚᱠᱚᱭ ᱦᱤᱡᱩᱜᱼᱟ? ᱩᱱᱠᱩ ᱯᱩᱞᱤᱥ ᱮ ᱡᱟᱹᱯᱤᱫᱮᱜᱼᱟ ᱠᱚ᱾ ᱚᱞᱢᱳᱥᱴ 2 ᱠᱤᱞᱳᱢᱤᱴᱟᱨ ᱜᱟᱱ ᱛᱟᱲᱟᱢ ᱦᱩᱭ ᱠᱮᱜᱼᱟ ᱞᱤᱧ, ᱞᱟᱸᱜᱟ ᱪᱟᱵᱟ ᱟᱠᱟᱱᱟᱞᱤᱧ ᱯᱩᱨᱟᱹᱯᱩᱨᱤ᱾ ᱯᱨᱟᱭ ᱛᱚ ᱪᱟᱞᱟᱜ ᱜᱮᱭᱟᱞᱤᱧ ᱥᱮ ᱛᱟᱲᱟᱢ ᱵᱟᱲᱟ᱾ ᱛᱚ ᱚᱠᱟ ᱪᱟᱞᱟᱜ ᱠᱟᱱᱟ, ᱚᱠᱟ ᱪᱟᱞᱟᱜ ᱠᱟᱱᱟ? ᱦᱟᱯᱮ, ᱳ ᱵᱟᱵᱟ, ᱧᱮᱞᱮ ᱯᱮ, ᱧᱮᱞᱮ ᱯᱮ, ᱚᱠᱟᱭᱮᱱᱟ? ᱤᱥ, ᱱᱩᱭ ᱴᱷᱮᱱ ᱠᱷᱚᱱ ᱪᱮᱫ ᱯᱮ ᱪᱮᱫ ᱞᱮᱠᱟ ᱛᱟᱲᱟᱢ ᱠᱟᱛᱷᱟ᱾ ᱦᱮᱞᱟ, ᱤᱧ ᱢᱟ ᱵᱟᱝ ᱵᱟᱰᱟᱭᱤᱧ᱾ ᱪᱮᱫ ᱞᱮᱠᱟ ᱞᱟᱹᱭ ᱠᱮᱜᱼᱟᱭ, ᱟᱡ ᱜᱮ ᱵᱟᱰᱟᱭᱟ᱾ ᱦᱮᱸ? ᱟᱨᱮ, ᱯᱚᱨᱤᱵᱟ ᱫᱚᱠᱟᱱ ᱵᱟᱹᱭᱥᱟᱹᱣ ᱜᱮᱭᱟ ᱠᱚ ᱱᱚᱰᱮ᱾ ᱨᱮᱥᱴ ᱦᱟᱛᱟᱢ, ᱨᱮᱥᱴ ᱦᱟᱛᱟᱢ᱾ ᱞᱟᱸᱜᱟᱭᱮᱱᱟᱭ ᱢᱟᱹᱭ ᱛᱟᱵᱚᱱ᱾ ᱳᱦᱳ, ᱞᱟᱸᱜᱟᱭᱮᱱᱟᱢ? ᱦᱮᱸ? ᱵᱟᱯ ᱨᱮ, ᱛᱤᱱᱟᱹᱝ ᱠᱚᱥᱴᱚ ᱜᱚᱫ ᱠᱮᱜᱼᱟᱭ᱾ ᱮ, ᱧᱮᱞ ᱢᱮ, ᱤᱱᱟᱹᱝ ᱢᱚᱴᱟ ᱟᱠᱟᱱᱟᱢ, ᱢᱟᱱᱮ ᱨᱟᱹᱯᱩᱫ ᱛᱟᱠᱚᱣᱟᱢ᱾ ᱛᱤᱱᱟᱹᱝ ᱠᱚᱥᱴᱚ ᱛᱮ ᱟᱠᱚᱣᱟᱜ ᱫᱚᱠᱟᱱ ᱵᱟᱹᱭᱥᱟᱹᱣ ᱟᱠᱟᱫ ᱠᱚ᱾ ᱟᱨ ᱛᱤᱱᱟᱹᱜ ᱜᱷᱟᱹᱲᱤᱡ, ᱟᱨ ᱛᱤᱱᱟᱹᱜ ᱜᱷᱟᱹᱲᱤᱡ ᱫᱟᱬᱟᱱᱟ? ᱡᱤᱞᱟᱹᱯᱤ ᱧᱟᱢᱚᱜ ᱜᱮᱭᱟ᱾ ᱚᱠᱟᱨᱮ? ᱱᱚᱰᱮ? ᱦᱮᱸ᱾ ᱡᱤᱞᱟᱹᱯᱤ ᱡᱚᱢ ᱥᱟᱱᱟᱧ ᱠᱟᱱᱟ᱾ ᱦᱳᱭ, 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 ᱦᱳᱭ᱾ ᱣᱟᱨᱠᱟᱣᱩᱴ ᱞᱟᱹᱜᱤᱫ ᱦᱮᱡ ᱟᱠᱟᱱᱟᱢ, ᱢᱚᱴᱟ ᱟᱠᱟᱱᱟᱢ, ᱦᱮᱸ? ᱟᱨ ᱡᱤᱞᱟᱹᱯᱤ ᱡᱚᱢ ᱥᱟᱱᱟᱭᱮ ᱠᱟᱱᱟ᱾ ᱡᱚᱢ ᱡᱚᱢ ᱛᱮ ᱱᱚᱜᱼᱚᱭ ᱧᱮᱞ ᱪᱮᱫᱠᱟ ᱢᱚᱴᱟ ᱟᱠᱟᱱᱟ᱾ ᱟᱨ ᱱᱩᱭ ᱱᱟᱠᱤ ᱡᱤᱞᱟᱹᱯᱤ ᱡᱚᱢᱟ᱾ ᱚᱠᱟ ᱦᱚᱨ ᱠᱚ ᱤᱫᱤᱧ ᱠᱟᱱᱟ? ᱦᱮᱸ? ᱚᱠᱟ ᱨᱮᱞᱣᱮ ᱦᱚᱨ ᱫᱷᱟᱨᱮ ᱠᱚ ᱤᱫᱤᱧ ᱠᱟᱱᱟ? ᱧᱮᱞ ᱯᱮ ᱵᱚᱭᱦᱟ ᱠᱚ ᱢᱤᱥᱨᱟ ᱠᱚ, ᱩᱱᱤ ᱢᱟ ᱜᱩᱡᱩᱜ ᱯᱞᱟᱱ ᱫᱚᱦᱚ ᱟᱠᱟᱫᱤᱧᱟ᱾ ᱨᱮᱞᱣᱮ ᱱᱚᱜᱼᱚᱭ ᱦᱚᱨᱱ ᱠᱚ ᱢᱟᱨᱟᱣᱮᱫᱼᱟ᱾ ᱚᱠᱟ ᱞᱚᱥᱚᱫ ᱢᱚᱥᱚᱫ ᱠᱚᱨᱮ ᱟᱹᱜᱩᱧ ᱠᱟᱱᱟ᱾ ᱧᱮᱞ ᱯᱮ, ᱧᱮᱞ ᱯᱮ, ᱞᱚᱥᱚᱫ ᱢᱚᱥᱚᱫ ᱠᱚᱨᱮ ᱟᱹᱜᱩ ᱦᱚᱪᱚᱧ ᱠᱟᱱᱟ, ᱛᱟᱲᱟᱢ ᱦᱚᱪᱚᱧ ᱠᱟᱱᱟ᱾ ᱤᱥ, ᱥᱮᱛᱟ ᱠᱚ ᱢᱮᱱᱟᱜ ᱠᱚᱣᱟ ᱱᱟᱭ ᱱᱟᱰᱮ, ᱥᱮᱛᱟ ᱦᱟᱛᱟ ᱠᱚᱣᱟᱢ ᱠᱤ? ᱵᱟᱲᱟᱭ ᱜᱮᱭᱟᱢ ᱛᱚ ᱱᱚᱜᱼᱱᱟ ᱦᱚᱨ? ᱦᱳᱭ, ᱢᱤᱫ ᱫᱤᱱ ᱦᱮᱡ ᱞᱮᱱᱟ᱾ ᱟᱹᱞᱤᱧᱟᱜ ᱛᱟᱲᱟᱢ ᱵᱟᱲᱟ ᱛᱮᱦᱮᱧ ᱞᱟᱹᱜᱤᱫ ᱫᱚ ᱚᱞᱢᱳᱥᱴ ᱪᱟᱵᱟ ᱤᱫᱤ ᱠᱟᱱᱟ, ᱥᱮᱴᱮᱨᱚᱜ ᱞᱟᱹᱜᱤᱫ ᱞᱤᱧ᱾ ᱱᱚᱜᱼᱚᱭ ᱯᱩᱨᱟᱹ ᱵᱟᱞᱵᱟᱞᱟ ᱪᱟᱵᱟ ᱟᱠᱟᱱᱟᱞᱤᱧ, ᱞᱟᱸᱜᱟ ᱦᱚᱸ ᱵᱮᱥ ᱞᱮᱠᱟ ᱞᱟᱸᱜᱟ ᱪᱟᱵᱟ ᱟᱠᱟᱱᱟᱞᱤᱧ᱾ ᱦᱳᱭ᱾ ᱱᱩᱭ ᱫᱚ ᱡᱟᱹᱥᱛᱤ ᱵᱟᱭ ᱛᱟᱲᱟᱢ ᱟᱠᱟᱫᱼᱟ, ᱦᱳᱭ᱾ ᱠᱷᱟᱹᱞᱤ ᱤᱧ ᱜᱮ ᱛᱟᱲᱟᱢ ᱦᱚᱪᱚ ᱠᱤᱫᱤᱧᱟᱭ᱾ ᱧᱮᱞᱮᱫ ᱟᱯᱮ, ᱥᱮᱴᱮᱨ ᱮᱱᱟᱞᱮ ᱚᱲᱟᱜ᱾ ᱫᱚᱢᱮ ᱜᱮ ᱞᱟᱸᱜᱟ ᱟᱠᱟᱱᱟᱞᱮ᱾ ᱟᱢ ᱞᱟᱹᱭ ᱢᱮ, ᱪᱮᱠᱟ ᱵᱩᱡᱷᱟᱹᱜᱼᱟ? ᱥᱯᱮᱥᱟᱞᱤ ᱤᱧ ᱜᱮ ᱞᱟᱸᱜᱟ ᱟᱠᱟᱱᱟᱹᱧ᱾ ᱱᱩᱭ ᱫᱚ ᱴᱳᱴᱟᱞᱤ ᱵᱟᱭ ᱛᱟᱲᱟᱢ ᱟᱠᱟᱫᱟ᱾ ᱠᱟᱹᱴᱤᱡ ᱪᱩᱞᱩᱝ ᱛᱟᱲᱟᱢᱮᱭᱟ, ᱫᱩᱲᱩᱵᱚᱜ ᱠᱟᱱᱟᱭ, ᱠᱟᱹᱴᱤᱡ ᱪᱩᱞᱩᱝ ᱛᱟᱲᱟᱢ ᱠᱟᱱᱟᱭ, ᱫᱩᱲᱩᱵᱚᱜ ᱠᱟᱱᱟᱭ᱾ ᱫᱚᱢᱮ ᱜᱮ ᱞᱟᱸᱜᱟ ᱟᱠᱟᱱᱟᱞᱤᱧ᱾ ᱛᱚ ᱱᱤᱛᱚᱜ ᱯᱷᱨᱮᱥ ᱵᱟᱲᱟ ᱠᱟᱛᱮ ᱛᱟᱨᱯᱚᱨᱮ ᱟᱯᱮ ᱥᱟᱶᱛᱮ ᱧᱟᱯᱟᱢ ᱠᱟᱱᱟᱞᱤᱧ᱾ ᱱᱤᱛᱚᱜ ᱪᱟᱞᱟᱜ ᱠᱟᱹᱱᱟᱹᱧ ᱪᱷᱟᱫᱽ ᱛᱮ, ᱥᱮᱴᱮᱨ ᱦᱩᱭᱱᱟᱹᱧ᱾ ᱢᱮᱱᱟᱭᱟ, ᱩᱱᱤ ᱫᱚ ᱢᱟᱲᱟᱝ ᱠᱷᱚᱱ ᱜᱮ ᱢᱮᱱᱟᱭᱟ, ᱤᱧ ᱫᱚ ᱦᱮᱡ ᱠᱟᱹᱱᱟᱹᱧ᱾ ᱩᱱᱤ ᱫᱚ ᱫᱟᱹᱛᱟᱹᱱᱤ ᱞᱟᱹᱜᱤᱫ ᱦᱮᱡ ᱠᱟᱱᱟᱭ, ᱤᱧ ᱫᱚ ᱫᱟᱹᱛᱟᱹᱱᱤ ᱥᱟᱵ ᱛᱮ ᱦᱮᱡ ᱠᱟᱹᱱᱟᱹᱧ᱾ ᱢᱟᱲᱟᱝ ᱫᱚ ᱤᱧ ᱵᱨᱟᱥ ᱛᱮᱜᱮ ᱫᱟᱹᱛᱟᱹᱱᱤᱜ ᱛᱟᱦᱮᱸᱧ, ᱱᱮᱛᱟᱨ ᱫᱚ ᱩᱱᱤ ᱧᱮᱞ ᱛᱮᱜᱮ ᱫᱟᱹᱛᱟᱹᱱᱤ ᱛᱮ ᱫᱟᱹᱛᱟᱹᱱᱤᱜ ᱠᱟᱹᱱᱟᱹᱧ᱾ ᱱᱚᱣᱟ ᱵᱮᱥ ᱜᱮᱭᱟ ᱥᱮ? ᱫᱟᱹᱛᱟᱹᱱᱤ ᱛᱮ ᱮᱠᱪᱩᱭᱮᱞᱤ ᱠᱟᱹᱴᱤᱡ ᱪᱩᱞᱩᱝ ᱤᱧᱟᱹᱜ ᱯᱟᱨᱥᱚᱱᱟᱞ ᱦᱤᱥᱟᱹᱵ ᱛᱮ ᱠᱟᱹᱴᱤᱡ ᱪᱩᱞᱩᱝ ᱫᱟᱛᱟ ᱥᱴᱨᱚᱝ ᱛᱟᱦᱮᱱ ᱜᱮᱭᱟ ᱟᱨ ᱥᱟᱯᱷᱟ ᱦᱚᱸ ᱥᱟᱯᱷᱟᱜ ᱜᱮᱭᱟ᱾ ᱵᱨᱟᱥ ᱛᱮᱫᱚ ᱥᱮᱴᱤᱥᱯᱷᱮᱠᱥᱚᱱ ᱵᱟᱝ ᱵᱩᱡᱷᱟᱹᱜ ᱜᱮᱭᱟ ᱟᱨ ᱱᱚᱜᱼᱚ ᱱᱟ ᱡᱤᱞ ᱠᱚ ᱡᱚᱢ ᱪᱟᱵᱟᱭ ᱜᱮᱭᱟ᱾ ᱦᱳᱭ, ᱚᱱᱟ ᱠᱷᱟᱹᱛᱤᱨ ᱦᱮᱡ ᱟᱹᱞᱤᱧ ᱠᱟᱱᱟᱞᱤᱧ᱾ ᱯᱨᱮᱯᱷᱟᱨ ᱜᱮᱭᱟᱞᱤᱧ᱾ ᱦᱳᱭ, ᱟᱹᱞᱤᱧ ᱢᱟᱲᱟᱝ ᱱᱚᱣᱟ ᱛᱮ ᱠᱚᱨᱟᱣ ᱜᱮᱭᱟᱞᱤᱧ, ᱛᱟᱨᱯᱚᱨ ᱠᱟᱹᱴᱤᱡ ᱪᱩᱞᱩᱝ ᱵᱨᱟᱥ ᱛᱮ ᱜᱷᱟᱥᱟᱣ ᱜᱮᱭᱟᱞᱤᱧ᱾ ᱱᱤᱛᱚᱜ ᱵᱨᱟᱥ ᱠᱚ ᱦᱩᱭ ᱠᱟᱛᱮ ᱱᱤᱛᱚᱜ ᱫᱚ ᱡᱚᱢᱮᱫᱼᱟ ᱞᱤᱧ᱾ ᱫᱮᱠᱷᱟᱭ ᱢᱮ᱾ ᱟᱹᱞᱤᱧᱟᱜ ᱱᱚᱣᱟ ᱜᱮ ᱢᱚᱨᱱᱤᱝ ᱨᱩᱴᱤᱱ᱾ ᱥᱮᱛᱟᱜ ᱨᱮ ᱦᱮᱡ ᱠᱟᱛᱮ ᱯᱨᱚᱛᱷᱚᱢ ᱱᱚᱣᱟ ᱠᱚ ᱡᱚᱢ ᱜᱮᱭᱟᱞᱤᱧ, ᱛᱟᱨᱯᱚᱨᱮ ᱵᱨᱮᱠᱯᱷᱟᱥᱴ᱾ ᱟᱪᱪᱷᱟ, ᱱᱤᱛᱚᱜ ᱡᱚᱢ ᱵᱟᱲᱟ ᱠᱟᱛᱮ ᱱᱩᱭ ᱪᱮᱫ ᱠᱟᱹᱢᱤᱭᱟᱢ? ᱪᱮᱫ ᱠᱟᱹᱢᱤᱭᱟᱢ ᱱᱤᱛᱚᱜ? ᱢᱟᱨᱠᱮᱴ ᱪᱟᱞᱟᱜ ᱟᱢ? ᱢᱟᱨᱠᱮᱴ ᱥᱮᱱ ᱪᱟᱞᱟᱜᱼᱟ ᱠᱟᱹᱴᱤᱡ᱾ ᱤᱧ ᱫᱚ ᱵᱨᱮᱠᱯᱷᱟᱥᱴ ᱛᱮᱭᱟᱨᱟᱹᱧ᱾ ᱛᱚ ᱢᱟ ᱛᱚᱵᱮ ᱤᱱᱠᱟᱹ ᱜᱮ᱾ ᱢᱤᱫ ᱫᱤᱱ ᱤᱧ ᱡᱚᱢ ᱦᱚᱪᱚ ᱢᱤᱧ ᱧᱮᱞᱟ ᱵᱨᱮᱠᱯᱷᱟᱥᱴ᱾ ᱵᱮᱥ ᱵᱮᱥ ᱵᱟᱲᱟᱭ ᱜᱤᱧ᱾ ᱵᱨᱟᱣᱩᱱ ᱵᱨᱮᱰ ᱥᱟᱶᱛᱮ ᱪᱮᱫ ᱞᱟᱹᱭ ᱜᱮᱭᱟ ᱠᱚ, ᱥᱮᱱᱰᱣᱤᱪ᱾ ᱚᱱᱟ ᱵᱟᱝ ᱵᱟᱰᱟᱭᱤᱧ ᱛᱤᱥ ᱫᱤᱱ ᱦᱤᱡᱩᱜᱼᱟ᱾ ᱴᱷᱤᱠ ᱜᱮᱭᱟ, ᱡᱩᱫᱤ ᱚᱱᱠᱟ ᱫᱤᱱ ᱥᱮᱴᱮᱨᱚᱜᱼᱟ, ᱱᱤᱦᱟᱹᱛ ᱟᱯᱮ ᱦᱚᱸ ᱫᱮᱠᱷᱟ ᱯᱮᱭᱟᱹᱧ ᱡᱮ ᱥᱳᱱᱟ ᱛᱤᱥ ᱡᱚᱢ ᱦᱚᱪᱚᱧ ᱠᱟᱱᱟ᱾ ᱞᱚᱜᱚᱱ ᱜᱮ ᱧᱮᱞᱟᱯᱮ, ᱞᱚᱜᱚᱱ ᱜᱮ᱾ ᱞᱚᱜᱚᱱ ᱜᱮ᱾ ᱟᱪᱪᱷᱟ, ᱴᱷᱤᱠ ᱜᱮᱭᱟ᱾ ᱵᱟᱲᱟᱭ ᱜᱤᱧ, ᱮᱠᱪᱩᱭᱮᱞᱤ ᱪᱮᱫ ᱞᱟᱹᱭ ᱜᱮᱭᱟ ᱠᱚ ᱢᱟᱥᱮ, ᱱᱩᱭᱟᱜ ᱛᱤ ᱠᱷᱚᱱ ᱤᱱᱟᱹᱝ ᱪᱚᱨᱚᱠ ᱥᱤᱵᱤᱞ ᱵᱩᱡᱷᱟᱹᱜ ᱜᱮᱭᱟ ᱡᱮ, ᱟᱨ ᱵᱮᱱᱟᱣ ᱜᱮ ᱵᱟᱝ ᱥᱟᱱᱟᱧ ᱜᱮᱭᱟ, ᱵᱟᱠᱷᱟᱱ ᱵᱟᱢ ᱵᱮᱱᱟᱣ ᱠᱮᱭᱟ᱾ ᱦᱳᱭ, ᱦᱳᱭ, ᱦᱳᱭ᱾ ᱴᱷᱤᱠ ᱜᱮᱭᱟ, ᱛᱚᱵᱮ ᱡᱩᱫᱤ ᱵᱮᱱᱟᱣ ᱠᱟᱛᱮ ᱡᱚᱢ ᱦᱚᱪᱚᱧ ᱠᱟᱱᱟ, ᱧᱮᱞ ᱦᱩᱭᱩᱜᱼᱟ ᱛᱤᱥ ᱤᱧᱟᱹᱜ ᱞᱟᱠ ᱠᱷᱩᱞᱟᱹᱜ ᱠᱟᱱᱟ᱾ ᱡᱩᱫᱤ ᱚᱱᱟ ᱫᱤᱱ ᱥᱮᱴᱮᱨᱚᱜᱼᱟ, ᱱᱤᱦᱟᱹᱛ ᱟᱯᱮ ᱥᱟᱶᱛᱮও ᱥᱮᱭᱟᱨ ᱯᱮᱭᱟᱹᱧ᱾ ᱪᱚᱞᱚ, ᱱᱤᱛᱚᱜ ᱟᱞᱮ ᱱᱚᱣᱟ ᱡᱚᱢ ᱞᱮᱜᱮ ᱞᱤᱧ, ᱟᱹᱞᱤᱧ ᱡᱚᱢ ᱠᱟᱛᱮ ᱱᱤᱛᱚᱜ ᱠᱟᱹᱢᱤ ᱦᱩᱭᱩᱜᱼᱟ᱾ ᱛᱟᱨᱯᱚᱨᱮ ᱱᱮᱠᱥᱴ ᱟᱵᱟᱨ ᱫᱮᱠᱷᱟᱜ ᱟᱵᱚᱱ ᱯᱚᱨᱮᱛᱮ᱾ ᱪᱚᱞᱚ, ᱵᱟᱭ ᱵᱟᱭ ᱠᱚᱨᱮ ᱫᱟᱣ ᱥᱚᱵᱟᱭᱠᱮ᱾ ᱵᱟᱭ ᱵᱟᱭ᱾ ᱱᱚᱣᱟ ᱫᱚ ᱪᱮᱫ? ᱚᱱᱟ ᱫᱚ ᱪᱮᱫ? ᱵᱮᱥ ᱞᱮᱠᱟ? ᱵᱟᱭ ᱵᱟᱭ᱾ ᱟᱨ ᱛᱮᱦᱮᱧ ᱞᱟᱹᱜᱤᱫ ᱫᱚ ᱱᱤᱱᱟᱹᱜ ᱜᱮ᱾ ᱵᱷᱤᱰᱤᱭᱳ ᱡᱩᱫᱤ ᱠᱩᱥᱤᱭᱟᱜ ᱠᱟᱱᱟ ᱯᱮ, ᱱᱤᱦᱟᱹᱛᱤ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱨ ᱰᱮᱯᱷᱤᱱᱮᱴᱞᱤ ᱠᱚᱢᱮᱱᱴ ᱛᱟᱵᱚᱱ ᱯᱮ᱾ ᱟᱨ ᱥᱮᱭᱟᱨ ᱦᱚᱸ ᱥᱮᱭᱟᱨ ᱦᱚᱸ ᱥᱮᱭᱟᱨ ᱛᱟᱵᱚᱱ ᱯᱮ᱾ ᱟᱯᱮ ᱠᱚᱣᱟᱜ ᱱᱚᱝᱠᱟ ᱞᱟᱭᱤᱠ, ᱥᱟᱵᱥᱠᱨᱟᱭᱤᱵ, ᱠᱚᱢᱮᱱᱴ, ᱫᱩᱞᱟᱹᱲ ᱱᱤᱦᱟᱹᱛᱤ ᱞᱟᱹᱠᱛᱤᱜ ᱠᱟᱱᱟ᱾ ᱛᱚᱵᱮ ᱡᱮ ᱠᱤ ᱟᱞᱮ ᱵᱟᱰᱟᱭ ᱧᱟᱢᱟᱞᱮ ᱡᱮ ᱟᱯᱮ ᱱᱤᱦᱟᱹᱛ, ᱢᱟᱱᱮ, ᱵᱷᱤᱰᱤᱭᱳ ᱠᱩᱥᱤᱭᱟᱜ ᱠᱟᱱᱟ ᱯᱮ, ᱛᱚ ᱟᱨᱦᱚᱸ ᱟᱞᱮ, ᱢᱟᱱᱮ, ᱵᱮᱥ ᱵᱮᱥ ᱵᱮᱱᱟᱣ ᱞᱟᱹᱜᱤᱫ ᱴᱨᱟᱭᱟᱞᱮ᱾ ᱟᱞᱮᱭᱟᱜ ᱰᱮᱞᱤ ᱞᱟᱭᱤᱯᱷ ᱨᱮ ᱪᱮᱫ ᱦᱩᱭᱩᱜ ᱠᱟᱱᱟ, ᱟᱯᱮ ᱥᱟᱞᱟᱜ ᱥᱮᱭᱟᱨ ᱫᱟᱲᱮᱭᱟᱜᱼᱟ ᱞᱮ᱾ ᱛᱚ ᱱᱤᱦᱟᱹᱛᱤ ᱱᱚᱝᱠᱟ ᱜᱮ, ᱵᱟ ᱱᱚᱝᱠᱟ ᱥᱟᱺᱜᱤᱧ ᱠᱷᱚᱱ ᱜᱮ ᱡᱚᱦᱟᱨ᱾ ᱡᱚᱦᱟᱨ ᱥᱟᱱᱟᱢ ᱠᱚᱜᱮ᱾ ᱴᱟᱴᱟ, ᱵᱟᱭ ᱵᱟᱭ᱾ ᱡᱚᱛᱚ ᱦᱚᱲ ᱵᱮᱥᱛᱮ ᱱᱟᱯᱟᱭ ᱛᱮ ᱛᱟᱦᱮᱱ ᱯᱮ᱾